ᱥᱟᱱᱟᱢ ᱠᱚ ᱡᱚᱦᱟᱨ ᱜᱮ, ᱟᱨ ᱛᱮᱦᱮᱧᱟᱜ ᱵᱷᱤᱰᱤᱭᱳ ᱨᱮ ᱟᱯᱮ ᱥᱟᱱᱟᱢ ᱠᱚᱧ ᱟᱛᱟᱝ ᱮᱫ ᱯᱮ ᱠᱟᱱᱟ᱾ ᱛᱚᱵᱮ ᱛᱮᱦᱮᱧ ᱫᱚᱧ ᱦᱮᱡ ᱟᱠᱟᱱᱟ ᱟᱢᱥᱤᱜᱩᱲᱤ ᱨᱮ, ᱟᱨ ᱟᱢᱥᱤᱜᱩᱲᱤ ᱟᱛᱳ ᱨᱮ ᱚᱠᱚᱭ ᱫᱚ ᱟᱥᱩ ᱟᱢᱡᱩᱞᱤ ᱟᱧᱪᱚᱞᱤᱠ ᱠᱚᱢᱤᱴᱤ ᱨᱮᱱ ᱚᱠᱚᱭ ᱫᱚ ᱠᱟᱱᱟ ᱚᱯᱷᱤᱥ ᱥᱮᱠᱨᱮᱴᱟᱨᱤ, ᱟᱨ ᱚᱱᱮ ᱩᱱᱤᱭᱟᱜ ᱵᱟᱯᱞᱟ ᱦᱩᱭᱩᱜ ᱠᱟᱱᱟ, ᱟᱨ ᱱᱚᱣᱟ ᱵᱟᱯᱞᱟ ᱨᱮᱧ ᱦᱮᱡ ᱟᱠᱟᱱᱟ᱾ ᱟᱫᱚ ᱵᱷᱤᱰᱤᱭᱳ ᱯᱩᱨᱟᱹ ᱢᱩᱪᱟᱹᱫ ᱫᱷᱟᱹᱵᱤᱡ ᱵᱚᱱ ᱧᱮᱞᱟ, ᱮᱱᱛᱮ ᱡᱤᱞᱤᱧ ᱧᱚᱜ ᱦᱩᱭ ᱫᱟᱲᱮᱭᱟᱜᱼᱟ᱾ ᱛᱚ ᱱᱚᱜᱼᱚᱭ ᱵᱚᱱ ᱧᱮᱞ ᱮᱫᱟ, ᱱᱚᱰᱮ ᱟᱛᱟᱝ ᱫᱟᱨᱟᱢ ᱞᱟᱜᱟᱣ ᱠᱟᱛᱮ ᱱᱚᱜᱼᱚᱭ ᱤᱧ ᱫᱚᱧ ᱵᱚᱞᱚ ᱪᱟᱞᱟᱜ ᱠᱟᱱᱟ᱾ ᱚᱸᱰᱮ ᱟᱛᱟᱝ ᱫᱟᱨᱟᱢ ᱠᱚ ᱞᱟᱜᱟᱣ ᱠᱟᱫᱟ, ᱟᱨ ᱱᱤᱛᱚᱜ ᱫᱚᱧ ᱵᱚᱞᱚ ᱪᱟᱞᱟᱜ ᱠᱟᱱᱟ᱾ ᱵᱚᱱ ᱧᱮᱞ ᱠᱚᱣᱟ ᱡᱚᱛᱷᱮᱥᱴᱚ ᱦᱚᱲ ᱠᱚ ᱡᱟᱨᱣᱟ ᱟᱠᱟᱱᱟ᱾ ᱟᱫᱚ ᱱᱚᱜᱼᱚᱭ ᱱᱚᱰᱮ ᱵᱟᱹᱦᱩ ᱠᱩᱲᱤ ᱡᱟᱶᱟᱭ ᱠᱚᱲᱟ ᱠᱚ ᱫᱩᱲᱩᱵ ᱠᱟᱜ ᱠᱤᱱᱟᱹ, ᱟᱨ ᱪᱩᱢᱟᱹᱱ ᱫᱚ ᱮᱦᱚᱵ ᱮᱱᱟ᱾ ᱮᱦᱚᱵ ᱢᱟᱱᱮ ᱫᱚ ᱮᱠᱫᱚᱢ ᱥᱟᱹᱨᱫᱤ ᱟᱠᱟᱱᱟ, ᱟᱨ ᱟᱹᱰᱤ ᱥᱟᱹᱨᱫᱤ ᱪᱟᱞᱟᱜ ᱠᱟᱱᱟ᱾ ᱟᱫᱚ ᱚᱠᱚᱭ ᱠᱚᱠᱚ ᱦᱮᱡ ᱠᱟᱱᱟ, ᱤᱧ ᱫᱮᱞᱟᱧ ᱧᱮᱞ ᱦᱚᱪᱚ ᱵᱚᱱᱟ᱾ ᱱᱚᱜᱼᱚ ᱱᱚᱛᱮ ᱫᱚ ᱠᱟᱱᱟ ᱱᱩᱠᱩ, ᱪᱮᱫ ᱠᱚ ᱢᱮᱛᱟ ᱠᱚᱣᱟ, ᱰᱚᱢ, ᱟᱨ ᱱᱩᱠᱩ ᱠᱚ ᱵᱟᱡᱽᱱᱟᱭᱮᱫᱟ, ᱟᱨ ᱟᱹᱰᱤ ᱨᱟᱹᱥᱠᱟᱹ ᱜᱮ᱾ ᱛᱚᱵᱮ ᱱᱚᱜᱼᱚᱭ ᱵᱚᱱ ᱧᱮᱞᱮ ᱠᱟᱱ, ᱱᱩᱭ ᱫᱚ ᱠᱟᱱᱟᱭ BTC ᱨᱮᱱ ᱚᱠᱚᱭ ᱫᱚ ᱮᱠᱥ MLA, ᱟᱨ ᱚᱱᱮ ᱩᱱᱤ ᱦᱚᱸᱭ ᱦᱮᱡ ᱮᱱᱟ, ᱟᱨ ᱱᱚᱜᱼᱚᱭ ᱢᱤᱫᱴᱮᱱ ᱥᱤᱨᱚᱯᱟ ᱥᱮ ᱪᱩᱢᱟᱹᱱᱮ ᱮᱢᱟ ᱠᱤᱱ ᱠᱟᱱᱟ᱾ ᱟᱫᱚ ᱟᱹᱰᱤ ᱨᱟᱹᱥᱠᱟᱹ, ᱱᱩᱭ ᱟᱵᱚ ᱟᱢᱡᱩᱞᱤ ᱟᱧᱪᱚᱞᱤᱠ ᱠᱚᱢᱤᱴᱤ ᱨᱮᱱ ᱚᱠᱚᱭ ᱫᱚ ᱚᱯᱷᱤᱥ ᱥᱮᱠᱨᱮᱴᱟᱨᱤ ᱠᱟᱱᱟᱭ, ᱩᱱᱤᱭᱟᱜ ᱵᱟᱯᱞᱟ ᱨᱮ ᱢᱤᱫᱴᱮᱡ ᱮᱠᱥ MLA ᱦᱚᱸ ᱥᱮᱴᱮᱨᱮᱱ ᱛᱮ, ᱟᱨ ᱚᱱᱟ ᱥᱟᱶᱛᱮ ᱩᱱᱤ MLA ᱥᱟᱶᱛᱮ ᱟᱹᱰᱤ ᱩᱛᱟᱹᱨ ᱩᱱᱤ ᱨᱮᱱ ᱥᱚᱸᱜᱮ ᱠᱚᱠᱚ ᱥᱮᱴᱮᱨ ᱟᱠᱟᱱᱟ᱾ ᱩᱱᱠᱩ ᱦᱚᱸᱵᱚᱱ ᱧᱮᱞ ᱠᱚᱣᱟ ᱱᱩᱠᱩ᱾ ᱟᱨ ᱟᱵᱚ ᱟᱧᱪᱚᱞᱤᱠ ᱠᱚᱢᱤᱴᱤ ᱨᱮᱱ, ᱟᱥᱩ ᱨᱮᱱ ᱟᱧᱪᱚᱞᱤᱠ ᱨᱮᱱ ᱠᱚᱢᱤᱴᱤ ᱠᱚᱦᱚᱸ ᱠᱚ ᱥᱮᱴᱮᱨ ᱠᱟᱱᱟ᱾ ᱟᱫᱚ ᱱᱩᱠᱩ ᱛᱟᱭᱚᱢ ᱜᱮ ᱦᱟᱸᱜ ᱵᱚᱱ ᱧᱮᱞ ᱠᱚᱣᱟ, ᱩᱱᱠᱩ ᱦᱚᱸ ᱯᱟᱥᱮᱡ ᱪᱮᱫ ᱪᱚᱝ ᱠᱚ ᱵᱮᱵᱚᱥᱛᱷᱟ ᱟᱠᱟᱫᱟ᱾ ᱟᱫᱚ ᱧᱮᱞ ᱵᱷᱮᱫ ᱨᱮᱜᱮ ᱵᱚᱱ ᱛᱟᱦᱮᱱᱟ ᱦᱟᱸᱜ᱾ ᱛᱚ ᱱᱚᱜᱼᱚᱭ ᱯᱮ ᱧᱮᱞᱮ ᱠᱟᱱᱟ, ᱟᱥᱩ ᱟᱢᱡᱩᱞᱤ ᱟᱧᱪᱚᱞᱤᱠ ᱠᱚᱢᱤᱴᱤ ᱥᱮᱫ ᱠᱷᱚᱱ ᱱᱩᱠᱤᱱ ᱵᱟᱹᱦᱩ ᱠᱩᱲᱤ ᱟᱨ ᱡᱟᱶᱟᱭ ᱠᱚᱲᱟ ᱢᱟᱱ ᱫᱟᱹᱲᱦᱤ ᱮᱢᱟ ᱠᱤᱱ ᱥᱟᱶᱛᱮ ᱱᱩᱠᱤᱱ ᱞᱟᱹᱜᱤᱫ ᱢᱤᱫᱴᱮᱱ ᱢᱚᱡᱽ ᱥᱤᱨᱚᱯᱟ ᱠᱚ ᱥᱟᱯᱲᱟᱣ ᱠᱟᱫᱟ ᱟᱨ ᱚᱱᱟ ᱠᱚ ᱡᱤᱢᱟᱹᱣ ᱟᱹᱠᱤᱱ ᱠᱟᱱᱟ᱾ ᱟᱨ ᱱᱚᱣᱟ ᱨᱮ ᱢᱮᱱᱟᱜ ᱠᱚᱣᱟ ᱟᱢᱡᱩᱞᱤ ᱟᱧᱪᱚᱞᱤᱠ ᱠᱚᱢᱤᱴᱤ ᱨᱮᱱ ᱯᱨᱮᱥᱤᱰᱮᱱᱴ, ᱥᱮᱠᱨᱮᱴᱟᱨᱤ ᱟᱨ ᱢᱤᱢᱤᱫ ᱠᱟᱹᱢᱤᱭᱟᱹ ᱠᱚ, ᱛᱤᱱᱟᱹᱜ ᱫᱚ ᱞᱤᱰᱟᱨ ᱠᱚ ᱢᱮᱱᱟᱜ ᱠᱚ, ᱡᱚᱛᱚ ᱠᱚ ᱱᱚᱣᱟ ᱨᱮ ᱥᱮᱴᱮᱨ ᱢᱮᱱᱟᱜ ᱠᱚᱣᱟ ᱥᱮ ᱢᱮᱱᱟᱜ ᱞᱮᱭᱟ᱾ ᱟᱫᱚ ᱫᱮᱞᱟ ᱵᱷᱤᱰᱤᱭᱳ ᱵᱚᱱ ᱧᱮᱞ ᱤᱫᱤᱭᱟ, ᱚᱠᱚᱭ ᱠᱚᱠᱚ ᱥᱮᱴᱮᱨ ᱠᱟᱱᱟ᱾ ᱱᱩᱠᱩ ᱯᱮ ᱧᱮᱞᱮᱫ ᱠᱚᱣᱟ, ᱱᱩᱠᱩ ᱛᱤᱱᱟᱹᱜ ᱢᱮᱢᱵᱟᱨ ᱠᱚ ᱠᱟᱱᱟ ᱠᱚ, ᱟᱯᱮ ᱯᱮ ᱧᱮᱞᱮᱫ ᱠᱚ ᱠᱟᱱᱟ᱾ ᱟᱢᱡᱩᱫᱤ ᱟᱧᱪᱚᱞᱤᱠ ᱠᱚᱢᱤᱴᱤ ᱨᱮᱱ ᱛᱮᱦᱮᱧ ᱠᱚ ᱥᱮᱴᱮᱨ ᱠᱟᱱ ᱢᱮᱢᱵᱟᱨ ᱠᱚ, ᱠᱚ ᱰᱚᱵᱚᱜ ᱡᱚᱦᱟᱨ ᱠᱟᱱᱟ ᱟᱨ ᱱᱩᱠᱩ ᱛᱩᱞᱩᱡ ᱢᱚᱡᱽ ᱠᱚ ᱦᱤᱞᱢᱤᱞ ᱱᱟ ᱥᱮ ᱠᱚ ᱧᱟᱯᱟᱢ ᱱᱟ᱾ ᱟᱨ ᱱᱚᱣᱟ ᱢᱤᱫᱴᱮᱡ ᱜᱚᱣᱨᱚᱵ ᱟᱨ ᱨᱟᱹᱥᱠᱟᱹ ᱨᱮᱭᱟᱜ ᱠᱟᱛᱷᱟ ᱠᱟᱱᱟ᱾ ᱮᱱᱛᱮ ᱛᱮᱦᱮᱧ ᱟᱥᱩ ᱟᱢᱡᱩᱞᱤ ᱟᱧᱪᱚᱞᱤᱠ ᱠᱚᱢᱤᱴᱤ ᱨᱮᱱ ᱚᱠᱚᱭ ᱫᱚ ᱚᱯᱷᱤᱥ ᱥᱮᱠᱨᱮᱴᱟᱨᱤ ᱠᱟᱱᱟᱭ ᱟᱨ ᱩᱱᱤᱭᱟᱜ ᱵᱟᱯᱞᱟ ᱨᱮ ᱟᱢᱡᱩᱞᱤ ᱟᱧᱪᱚᱞᱤᱠ ᱠᱚᱢᱤᱴᱤ ᱨᱮᱱ ᱢᱟᱱᱮ ᱨᱟᱹᱥᱤᱭᱟᱹ ᱠᱚ ᱥᱮ ᱠᱟᱹᱢᱤᱭᱟᱹ ᱠᱚ ᱯᱨᱟᱭ ᱢᱟᱱᱮ ᱠᱚ ᱥᱮᱴᱮᱨᱮᱱ ᱛᱮ ᱥᱮ ᱠᱚ ᱥᱮᱴᱮᱨᱱᱟ ᱟᱨ ᱠᱚ ᱧᱮᱞ ᱦᱚᱪᱚᱭᱮᱱᱟ ᱟᱨ ᱟᱹᱰᱤ ᱨᱟᱹᱥᱠᱟᱹ᱾ ᱛᱚᱵᱮ ᱱᱤᱛᱚᱜ ᱫᱚ ᱟᱨᱦᱚᱸ ᱤᱭᱟᱹ ᱥᱮᱫ ᱞᱮ ᱦᱮᱡ ᱮᱱᱟ, ᱪᱮᱫ ᱠᱚ ᱢᱮᱛᱟᱜᱼᱟ ᱱᱚᱣᱟ ᱫᱚ, ᱰᱟᱭᱱᱤᱝ, ᱡᱚᱢ ᱧᱩ ᱞᱟᱹᱜᱤᱫ᱾ ᱮᱱᱛᱮᱫ ᱦᱟᱱᱛᱮᱱᱟᱜ ᱠᱟᱹᱢᱤ ᱢᱟᱞᱮ ᱯᱩᱨᱟᱹᱣ ᱠᱮᱫᱟ, ᱱᱤᱛᱚᱜ ᱫᱚ ᱢᱟᱱᱮ ᱞᱟᱡ ᱨᱮᱭᱟᱜ ᱠᱟᱹᱢᱤ᱾ ᱟᱫᱚ ᱚᱱᱟ ᱛᱮᱞᱮ ᱦᱮᱡ ᱮᱱᱟ᱾ ᱛᱚᱵᱮ ᱟᱹᱰᱤ ᱰᱷᱮᱨ ᱦᱚᱲ ᱜᱮᱠᱚ ᱡᱟᱨᱣᱟ ᱠᱟᱱᱟ, ᱯᱷᱤᱞᱟᱯ ᱪᱟᱵᱟᱭᱮᱱ ᱡᱟᱭᱜᱟ ᱢᱟ᱾ ᱟᱫᱚ ᱮᱱᱦᱚᱸ ᱧᱮᱞ ᱤᱫᱤᱭᱟᱞᱮ, ᱵᱚᱞᱮ ᱟᱞᱮ ᱫᱚ ᱛᱷᱚᱲᱟ ᱥᱯᱮᱥᱟᱞ ᱨᱮᱠᱚ ᱫᱩᱲᱩᱵ ᱞᱮᱭᱟ, VIP ᱨᱮ᱾ ᱱᱚᱜᱼᱚᱭ ᱱᱩᱠᱩ ᱫᱚ ᱟᱞᱮ ᱜᱷᱟᱨᱚᱸᱡᱽ ᱨᱮᱱ ᱠᱟᱱᱟ ᱠᱚ, ᱩᱱᱠᱩ ᱠᱚ ᱡᱚᱡᱚᱢ ᱠᱚ ᱥᱟᱹᱨᱫᱤᱣ ᱠᱟᱱᱟ, ᱟᱞᱮ ᱜᱷᱟᱨᱚᱸᱡᱽ ᱨᱮᱱ ᱯᱚᱨᱤᱭᱟᱞ ᱠᱚ᱾ ᱟᱨ ᱱᱚᱛᱮ ᱫᱚ ᱚᱠᱟ ᱠᱚᱨᱮᱱ ᱪᱚᱝ ᱱᱮᱣᱛᱟ ᱯᱮᱲᱟ ᱠᱚ, ᱥᱩᱨ ᱥᱟᱺᱜᱤᱧ ᱠᱚᱨᱮᱱ, ᱟᱛᱳ ᱴᱚᱞᱟ ᱯᱟᱲᱟ ᱠᱚᱨᱮᱱ᱾ ᱦᱮᱸ, ᱢᱟᱱᱤᱠᱟ ᱦᱚᱸ ᱟᱹᱰᱤ ᱨᱟᱹᱥᱠᱟᱹ ᱫᱟᱠᱟᱭ ᱦᱟᱹᱴᱤᱧ ᱫᱟ᱾ ᱟᱫᱚ ᱫᱮᱞᱟ ᱧᱮᱞ ᱤᱫᱤ ᱦᱚᱪᱚ ᱵᱚᱱᱟ᱾ ᱛᱚᱵᱮ ᱟᱞᱮ ᱫᱚ ᱵᱚᱞᱚ ᱪᱟᱞᱟᱜ ᱨᱮᱜᱮ ᱢᱮᱱᱟᱜ ᱞᱮᱭᱟ, ᱠᱟᱨᱚᱱ ᱟᱞᱮ ᱞᱟᱹᱜᱤᱫ ᱫᱚ VIP seat ᱢᱮᱱᱟᱜᱼᱟ ᱵᱚᱞᱮ᱾ ᱟᱫᱚᱞᱮ ᱪᱟᱞᱟᱣ ᱤᱫᱤᱜ ᱠᱟᱱᱟ᱾ ᱛᱚ ᱱᱚᱜᱼᱚᱭ ᱤᱧ ᱫᱚ ᱡᱚᱡᱚᱢᱤᱧ ᱮᱦᱚᱵ ᱮᱱᱟ ᱟᱨ ᱥᱚᱸᱜᱮ ᱠᱚᱦᱚᱸ ᱮᱦᱚᱵ ᱮᱱᱟ᱾ ᱱᱚᱸᱰᱮ ᱱᱩᱠᱩ ᱫᱚ MLA, X MLA ᱟᱨ ᱩᱱᱤ ᱨᱮᱱ ᱥᱟᱶ ᱠᱚ, ᱟᱨ ᱱᱚᱸᱰᱮ ᱠᱷᱚᱱ ᱫᱚ ᱟᱥᱩ ᱨᱮᱱ ᱥᱮᱠᱨᱮᱴᱟᱨᱤ ᱟᱨ ᱢᱤᱢᱤᱫ ᱠᱟᱹᱢᱤᱭᱟᱹ ᱠᱚ ᱱᱚᱸᱰᱮ ᱢᱮᱱᱟᱜ ᱠᱚᱣᱟ᱾ ᱱᱚᱜᱼᱚᱭ ᱡᱚᱢ ᱠᱚ ᱥᱟᱹᱨᱫᱤ ᱠᱟᱱᱟᱞᱮ᱾ ᱟᱫᱚ ᱟᱹᱰᱤ ᱢᱚᱡᱽ ᱵᱟᱹᱧ ᱩᱫᱩᱜ ᱫᱟᱲᱮᱭᱟᱵᱚᱱ ᱠᱟᱱᱟ, ᱮᱱᱦᱚᱸ ᱵᱚᱱ ᱧᱮᱞ ᱠᱚᱣᱟ᱾ ᱟᱫᱚ ᱟᱹᱰᱤ ᱢᱚᱡᱽ ᱡᱚᱢ ᱧᱩ ᱟᱞᱮ ᱞᱟᱹᱜᱤᱫ ᱠᱚ ᱥᱟᱯᱲᱟᱣ ᱠᱟᱫᱟ, ᱚᱱᱟᱛᱮ ᱟᱹᱰᱤ ᱥᱟᱨᱦᱟᱣ᱾ ᱛᱚᱵᱮ ᱱᱤᱛᱚᱜ ᱫᱚᱞᱮ ᱡᱚᱢ ᱵᱟᱲᱟ ᱠᱮᱫᱟ, ᱟᱫᱚ ᱛᱮᱭᱟᱨ ᱵᱟᱥᱟᱝ ᱥᱮᱫ ᱦᱚᱸᱧ ᱦᱮᱡ ᱮᱱᱟ, ᱧᱮᱞ ᱦᱚᱪᱚ ᱵᱚᱱᱟ ᱪᱮᱫ ᱞᱮᱠᱟ ᱠᱚ ᱛᱮᱭᱟᱨ ᱮᱫᱟ᱾ ᱟᱨ ᱚᱱᱮ ᱛᱟᱦᱮᱸ ᱠᱟᱱᱟ ᱥᱩᱠᱨᱤ ᱡᱤᱞ, ᱟᱨ ᱱᱚᱜᱼᱚ ᱱᱚᱝᱠᱟ ᱠᱚ ᱛᱮᱭᱟᱨ ᱞᱮᱫᱟ᱾ ᱟᱹᱰᱤ ᱢᱚᱡᱽ ᱠᱚ ᱛᱮᱭᱟᱨ ᱠᱮᱫᱟ᱾ ᱱᱚᱜᱼᱚᱭ ᱫᱟᱠᱟ ᱨᱮᱰᱤᱭᱮᱱᱟ, ᱢᱟᱱᱮ ᱥᱟᱨᱮᱡ ᱢᱮᱱᱟᱜ ᱜᱮᱭᱟ, ᱦᱟᱹᱴᱤᱧ ᱠᱮᱫᱟ ᱠᱚ, ᱡᱚᱢ ᱫᱟᱠᱚ ᱩᱱᱠᱩ ᱫᱚ ᱵᱷᱟᱱᱰᱟᱨᱤ ᱠᱚ᱾ ᱩᱱᱠᱩ ᱫᱚ ᱫᱟᱠᱟ ᱩᱛᱩ ᱦᱚᱲ, ᱦᱟᱝ? ᱱᱚᱜᱼᱚ ᱱᱚᱝᱠᱟ ᱞᱮ ᱮᱢᱟ ᱠᱚ ᱠᱟᱱᱟ᱾ ᱟᱪᱪᱷᱟ᱾ ᱟᱨ ᱱᱚᱣᱟ ᱠᱚᱫᱚ ᱠᱷᱟᱹᱞᱤᱭᱮᱱᱟ᱾ ᱠᱷᱟᱹᱞᱤᱭᱮᱱᱟ᱾ ᱦᱮᱸ, ᱱᱚᱣᱟ ᱫᱚ ᱟᱹᱰᱤ ᱰᱷᱮᱨ ᱯᱮᱲᱟ ᱦᱚᱲ ᱠᱚ ᱛᱟᱦᱮᱸ ᱠᱟᱱᱟ᱾ ᱟᱨ ᱱᱚᱜᱼᱚ ᱱᱚᱸᱰᱮ ᱫᱚ ᱟᱪᱟᱨ᱾ ᱟᱪᱪᱷᱟ᱾ ᱟᱹᱰᱤ ᱟᱸᱴ ᱥᱤᱵᱤᱞ ᱠᱮᱫ ᱠᱚᱣᱟ᱾ ᱦᱮᱸ᱾ ᱟᱨ ᱱᱚᱜᱼᱚ ᱱᱚᱸᱰᱮ ᱫᱚ ᱯᱟᱛᱲᱟ ᱠᱟᱱᱟ᱾ ᱦᱮᱸ, ᱦᱮᱸ᱾ ᱟᱨᱦᱚᱸ ᱫᱟᱠᱟ ᱮᱢ ᱪᱟᱞ ᱦᱟᱹᱠᱩ ᱢᱮᱱᱟᱜ ᱠᱚᱣᱟ᱾ ᱟᱹᱣᱨᱤ ᱠᱚ ᱤᱭᱟᱹᱜᱼᱟ᱾ ᱦᱮᱸ᱾ ᱟᱨ ᱦᱟᱱᱮ ᱵᱟᱹᱠᱤᱭᱟᱜ ᱫᱚ ᱦᱟᱱᱮ ᱤᱥᱤᱱᱚᱜ ᱠᱟᱱᱟ ᱦᱟᱸᱜ᱾ ᱤᱥᱤᱱᱚᱜ ᱠᱟᱱᱟ᱾ ᱟᱨᱦᱚᱸ ᱫᱟᱜ ᱞᱮ ᱞᱚᱞᱚ ᱠᱟᱜᱼᱟ, ᱯᱟᱥᱮᱡ ᱯᱮᱲᱟ ᱦᱚᱲ ᱠᱚ ᱯᱮᱲᱟ ᱦᱚᱲ ᱠᱚ ᱦᱤᱡᱩᱜ, ᱦᱮᱸ᱾ ᱟᱨᱦᱚᱸ ᱱᱚᱜᱼᱚ ᱱᱚᱸᱰᱮ ᱚᱠᱚᱭ ᱠᱚ ᱵᱟᱠᱚ ᱡᱚᱢ ᱠᱟᱫᱟ, ᱚᱱᱟ ᱥᱟᱨᱮᱡ ᱢᱮᱱᱟᱜᱼᱟ᱾ ᱦᱮᱡ ᱫᱟᱲᱮᱭᱟᱜᱼᱟ ᱠᱚ, ᱚᱱᱟ ᱤᱥᱤᱱᱟᱜ ᱢᱮᱱᱟᱜ ᱜᱮᱭᱟ᱾ ᱯᱩᱨᱟᱹ ᱟᱭᱢᱟ ᱢᱮᱱᱟᱜᱼᱟ᱾ ᱟᱭᱢᱟ ᱢᱮᱱᱟᱜᱼᱟ᱾ ᱟᱨ ᱦᱟᱱᱮ ᱦᱟᱸᱰᱮ ᱟᱹᱞᱩ ᱦᱚᱸ ᱢᱮᱱᱟᱜ ᱜᱮᱭᱟ᱾ ᱚᱸᱰᱮ ᱵᱟᱹᱞᱴᱤᱱ ᱨᱮ ᱟᱪᱟᱨ᱾ ᱦᱮᱸ᱾ ᱟᱨ ᱦᱟᱱᱛᱮ, ᱦᱟᱱᱛᱮ ᱪᱚ᱾ ᱟᱨ ᱱᱚᱜᱼᱚᱭ ᱦᱟᱸᱜ ᱠᱟᱴᱚᱱ᱾ ᱛᱚᱵᱮ ᱡᱚᱛᱷᱮᱥᱴᱚ ᱜᱮ ᱡᱤᱞ ᱦᱟᱹᱠᱩ ᱢᱮᱱᱟᱜ ᱜᱮᱭᱟ, ᱟᱨᱦᱚᱸ ᱯᱮᱲᱟ ᱦᱚᱲ ᱡᱚᱢ ᱫᱟᱲᱮᱭᱟᱜ ᱞᱟᱹᱜᱤᱫ᱾ ᱟᱨ ᱱᱚᱜᱼᱚᱭ ᱠᱚ ᱦᱟᱹᱴᱤᱧ ᱴᱷᱤᱠ ᱠᱟᱫᱟ᱾ ᱟᱫᱚ ᱛᱤᱱᱟᱹᱜ ᱦᱤᱡᱩᱜ ᱨᱮ ᱢᱮᱱᱟᱜ ᱠᱚ, ᱟᱥᱚᱜ ᱠᱟᱱᱟ ᱵᱚᱱ ᱡᱚᱛᱚ ᱦᱚᱲ ᱠᱚ ᱡᱚᱢ ᱯᱟᱲᱟᱜᱼᱟ ᱢᱮᱱᱛᱮ᱾ ᱢᱟ ᱛᱚᱵᱮ ᱡᱚᱛᱚ ᱠᱚ ᱡᱚᱦᱟᱨ᱾